ᱦᱮᱞᱳ ᱜᱟᱛᱮ ᱠᱚ, ᱨᱟᱹᱥᱠᱟᱹ ᱠᱷᱚᱵᱚᱨ ᱟᱹᱰᱤ ᱡᱚᱵᱚᱨ᱾ ᱛᱚᱵᱮ ᱫᱮᱞᱟᱵᱚᱱ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱟᱯᱮ ᱢᱚᱡᱽ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧ ᱛᱟᱵᱚᱱᱟ᱾ ᱚᱱᱟᱛᱮ ᱛᱮᱦᱮᱧ ᱢᱤᱫᱴᱮᱱ ᱵᱷᱤᱰᱤᱭᱳ ᱞᱟᱹᱭ ᱠᱟᱛᱮᱧ ᱦᱮᱡ ᱟᱠᱟᱱᱟ, ᱟᱨ ᱚᱱᱟ ᱵᱷᱤᱰᱤᱭᱳ ᱫᱚ ᱵᱤᱥᱮᱥ ᱠᱟᱛᱮ ᱢᱟᱭᱭᱟ ᱥᱟᱢᱟᱱ ᱭᱳᱡᱚᱱᱟ ᱵᱟᱠᱷᱨᱟ ᱛᱤᱧ ᱟᱹᱜᱩ ᱟᱠᱟᱫ ᱛᱟᱵᱚᱱᱟ᱾ ᱛᱚᱵᱮ ᱜᱟᱛᱮ ᱠᱚ, ᱢᱟᱭᱭᱟ ᱥᱟᱢᱟᱱ ᱭᱳᱡᱚᱱᱟ ᱰᱤᱥᱮᱢᱵᱚᱨ ᱠᱷᱚᱱ 2500 ᱮᱢᱚᱜ ᱨᱮᱭᱟᱜ ᱦᱮᱢᱚᱱᱛ ᱥᱚᱨᱮᱱᱮ ᱠᱟᱛᱷᱟ ᱟᱠᱟᱫ ᱛᱟᱦᱮᱱᱟ, ᱟᱨ ᱱᱤᱛ ᱦᱟᱹᱵᱤᱡ ᱛᱮ ᱚᱱᱟ ᱯᱚᱭᱥᱟ ᱫᱚ ᱵᱟᱝ ᱥᱮᱴᱮᱨ ᱟᱠᱟᱱᱟ ᱠᱷᱟᱛᱟ ᱨᱮ᱾ ᱛᱚᱵᱮ ᱚᱱᱟ 28 ᱰᱤᱥᱮᱢᱵᱚᱨ ᱨᱮ ᱚᱱᱟ ᱢᱤᱫᱴᱮᱱ ᱢᱤᱴᱤᱝ ᱠᱚ ᱫᱚᱦᱚ ᱟᱠᱟᱫ ᱛᱟᱦᱮᱱᱟ, ᱢᱟᱭᱭᱟ ᱥᱚᱢᱢᱟᱱ ᱭᱳᱡᱚᱱᱟ ᱥᱚᱢᱟᱨᱳᱦ, ᱨᱟᱸᱪᱤ ᱨᱮ᱾ ᱢᱮᱱᱠᱷᱟᱱ ᱚᱱᱟ ᱫᱚ ᱯᱩᱨᱵᱚ ᱯᱨᱚᱫᱷᱟᱱ ᱢᱚᱱᱛᱨᱤ ᱢᱚᱱᱢᱳᱦᱚᱱ ᱥᱤᱝ ᱮ ᱵᱚᱸᱜᱟ ᱛᱟᱞᱟᱭᱮᱱ ᱤᱭᱟᱹᱛᱮ ᱚᱱᱟ ᱫᱚ ᱵᱟᱝ ᱦᱩᱭ ᱞᱮᱱᱟ᱾ ᱟᱫᱚ ᱜᱟᱛᱮ ᱠᱚ, ᱨᱟᱹᱥᱠᱟᱹ ᱠᱷᱚᱵᱚᱨ ᱫᱚ ᱱᱚᱣᱟ ᱠᱟᱱᱟ ᱡᱮ ᱢᱮᱱᱛᱮ ᱚᱱᱟ ᱢᱤᱴᱤᱝ ᱜᱮ 6 ᱡᱟᱱᱩᱣᱟᱨᱤ ᱦᱤᱞᱳᱜ ᱨᱟᱸᱪᱤ ᱱᱟᱢᱠᱩᱢ ᱨᱮ ᱦᱩᱭᱩᱜ ᱞᱟᱹᱜᱤᱫᱚᱜ ᱠᱟᱱᱟ᱾ ᱟᱨ ᱤᱱ ᱦᱤᱞᱳᱜ ᱜᱮ ᱚᱱᱟ ᱢᱟᱭᱭᱟ ᱥᱚᱢᱢᱟᱱ ᱭᱳᱡᱚᱱᱟ ᱥᱚᱢᱟᱨᱳᱦ ᱡᱟᱦᱟᱸ ᱦᱩᱭᱩᱜ ᱠᱟᱱ, ᱚᱱᱟ ᱫᱚ ᱤᱱ ᱦᱤᱞᱳᱜ ᱫᱚ ᱥᱟᱱᱟᱢ ᱜᱚᱜᱚ ᱦᱚᱲᱟᱜ ᱠᱷᱟᱛᱟ ᱨᱮ 2500 ᱠᱟᱛᱮ ᱯᱚᱭᱥᱟ ᱠᱚ ᱴᱨᱟᱱᱥᱯᱷᱟᱨᱟ᱾ ᱟᱫᱚ ᱱᱚᱣᱟ ᱫᱚ ᱟᱹᱰᱤ ᱨᱟᱹᱥᱠᱟᱹ ᱠᱷᱚᱵᱚᱨ ᱠᱟᱱᱟ᱾ ᱟᱫᱚ ᱫᱮᱞᱟᱵᱚᱱ ᱟᱨᱦᱚᱸ ᱞᱟᱦᱟ ᱥᱮᱫ ᱵᱷᱤᱰᱤᱭᱳ ᱧᱮᱞ ᱛᱮᱜᱮ ᱵᱚᱱ ᱛᱟᱦᱮᱱᱟ᱾ ᱟᱨᱦᱚᱸ ᱟᱭᱢᱟ ᱠᱷᱚᱵᱚᱨ ᱞᱟᱹᱭ ᱠᱟᱛᱮᱧ ᱦᱮᱡ ᱠᱟᱱ ᱛᱟᱵᱚᱱᱟ᱾ ᱟᱫᱚ ᱫᱮᱞᱟᱵᱚᱱ ᱵᱷᱤᱰᱤᱭᱳ ᱵᱚᱱ ᱮᱦᱚᱵ ᱞᱟᱹᱜᱤᱫ᱾ ᱛᱚᱵᱮ ᱜᱟᱛᱮ ᱠᱚ, ᱢᱟᱭᱭᱟ ᱥᱚᱢᱢᱟᱱ ᱭᱳᱡᱚᱱᱟ ᱡᱟᱦᱟᱸ ᱦᱮᱢᱚᱱᱛ ᱥᱚᱨᱮᱱ ᱪᱩᱱᱟᱣ ᱞᱟᱦᱟᱨᱮ ᱟᱹᱜᱩ ᱟᱠᱟᱫ, ᱱᱚᱣᱟ ᱵᱚᱞ ᱛᱮᱜᱮ ᱦᱮᱢᱚᱱᱛ ᱥᱚᱨᱠᱟᱨᱮ ᱵᱮᱱᱟᱣ ᱟᱠᱟᱫᱟ᱾ ᱟᱫᱚ ᱚᱱᱟ ᱣᱟᱫᱟ ᱟᱠᱟᱫ ᱞᱮᱠᱟ ᱩᱱᱤ ᱰᱤᱥᱮᱢᱵᱚᱨ ᱠᱷᱚᱱ ᱵᱟᱭ ᱠᱟᱹᱢᱤ ᱫᱟᱲᱮᱭᱟᱫᱟ᱾ ᱟᱭᱢᱟ ᱞᱮᱠᱟᱱ ᱮᱴᱠᱮᱴᱚᱬᱮ, ᱟᱭᱢᱟ ᱞᱮᱠᱟᱱᱟᱜ ᱥᱚᱢᱚᱥᱭᱟ ᱯᱟᱲᱟᱣ ᱟᱫᱮ ᱪᱚ ᱪᱮᱫ ᱪᱚ, ᱚᱱᱟ ᱤᱭᱟᱹᱛᱮ ᱩᱱᱤ ᱫᱚ ᱯᱚᱭᱥᱟ ᱵᱟᱭ ᱴᱨᱟᱱᱥᱯᱷᱟᱨ ᱫᱟᱲᱮᱭᱟᱫᱟ᱾ ᱢᱮᱱᱠᱷᱟᱱ ᱱᱚᱜᱼᱚᱭ ᱦᱤᱡᱩᱜ ᱠᱟᱱ 6 ᱛᱟᱹᱨᱤᱠᱷ ᱦᱤᱞᱳᱜ ᱩᱱᱤ ᱫᱚ ᱚᱱᱟ ᱢᱟᱭᱭᱟ ᱥᱚᱢᱢᱟᱱ ᱭᱳᱡᱚᱱᱟ ᱨᱮ ᱡᱟᱦᱟᱸᱭ ᱢᱮᱱ ᱟᱠᱟᱫ ᱰᱤᱥᱮᱢᱵᱚᱨ ᱪᱟᱸᱫᱳ ᱠᱷᱚᱱ 2500 ᱴᱟᱠᱟ ᱠᱟᱛᱮ ᱢᱤᱢᱤᱫ ᱜᱚᱜᱚ ᱦᱚᱲᱮ ᱮᱢᱟᱣᱟᱠᱚ, ᱚᱱᱟ ᱫᱚ ᱫᱟᱨᱟᱭ ᱠᱟᱱ 6 ᱛᱟᱹᱨᱤᱠᱷ ᱦᱤᱞᱳᱜ ᱮ ᱴᱨᱟᱱᱥᱯᱷᱟᱨ ᱟᱠᱚᱣᱟ᱾ ᱟᱨ ᱱᱚᱝᱠᱟᱛᱮ ᱩᱱᱠᱩ ᱜᱚᱜᱚ ᱦᱚᱲ ᱡᱟᱦᱟᱸᱭ ᱣᱟᱫᱟᱣᱟᱜ ᱠᱚ ᱛᱟᱦᱮᱸᱱ, ᱩᱱᱠᱩ ᱫᱚᱭ ᱨᱟᱹᱥᱠᱟᱹ ᱦᱚᱪᱚ ᱠᱚᱣᱟ᱾ ᱟᱨ ᱜᱟᱛᱮ ᱠᱚ, ᱟᱵᱚ ᱵᱚᱱ ᱵᱟᱰᱟᱭᱟ, 7 ᱛᱟᱹᱨᱤᱠᱷ ᱦᱤᱞᱳᱜ ᱡᱷᱟᱲᱠᱷᱚᱸᱰ ᱨᱮᱭᱟᱜ ᱠᱮᱵᱤᱱᱮᱴ, ᱦᱮᱢᱚᱱᱛ ᱥᱚᱨᱠᱟᱨᱟᱜ ᱠᱮᱵᱤᱱᱮᱴ ᱨᱮ ᱢᱤᱴᱤᱝ ᱦᱩᱭᱩᱜ ᱠᱟᱱᱟ᱾ ᱟᱨ ᱚᱱᱟ ᱢᱤᱴᱤᱝ ᱨᱮ ᱟᱭᱢᱟ ᱞᱮᱠᱟᱱᱟᱜ ᱯᱷᱟᱭᱥᱞᱟ ᱫᱟᱲᱮᱭᱟᱜᱼᱟᱭ, ᱟᱭᱢᱟ ᱞᱮᱠᱟᱱᱟᱜ ᱠᱟᱹᱢᱤ ᱠᱚᱨᱮ ᱢᱚᱦᱚᱨ ᱞᱟᱜᱟᱣ ᱫᱟᱲᱮᱭᱟᱜᱼᱟ᱾ ᱟᱫᱚ ᱟᱥᱚᱜ ᱟᱵᱚᱱ ᱟᱵᱚ ᱥᱟᱱᱟᱢ ᱠᱚ ᱦᱮᱢᱚᱱᱛ ᱥᱚᱨᱮᱱ ᱡᱷᱟᱲᱠᱷᱚᱸᱰ ᱨᱟᱡᱽ ᱨᱮ ᱟᱹᱰᱤ ᱢᱚᱡᱽ ᱛᱮ ᱪᱟᱞᱟᱣ ᱵᱮᱱᱟᱣ ᱛᱟᱵᱚᱱ ᱢᱟ ᱟᱨ ᱟᱵᱚ ᱟᱹᱫᱤᱵᱟᱹᱥᱤ ᱠᱚ ᱦᱤᱛ ᱨᱮ ᱢᱚᱡᱽ ᱛᱮ ᱠᱟᱹᱢᱤ ᱛᱟᱵᱚᱱ ᱢᱟ᱾ ᱟᱵᱚ ᱟᱹᱫᱤᱵᱟᱹᱥᱤ, ᱫᱚᱞᱤᱛ, ᱨᱮᱸᱜᱮᱡ ᱚᱨᱮᱡ ᱱᱟᱪᱟᱨ ᱦᱚᱲ ᱨᱟᱠᱟᱵᱚᱜ ᱨᱮᱭᱟᱜ ᱮ ᱠᱩᱨᱩᱢᱩᱴᱩ ᱟᱵᱚᱱ ᱢᱟ ᱟᱨ ᱱᱚᱝᱠᱟᱛᱮ ᱩᱱᱤ ᱫᱚ ᱵᱷᱟᱜᱮ ᱵᱷᱟᱜᱮ ᱮ ᱠᱟᱹᱢᱤ ᱟᱵᱚᱱ ᱢᱟ᱾ ᱱᱚᱣᱟ ᱜᱮ ᱟᱵᱚᱣᱟᱜ ᱟᱥ ᱢᱮᱱᱟᱜᱼᱟ᱾ ᱟᱨ ᱵᱤᱯᱚᱠᱷ ᱢᱟᱠᱚ ᱞᱟᱜᱟᱣ ᱟᱠᱟᱱ ᱜᱮ, ᱩᱱᱠᱩ ᱫᱚ ᱵᱟᱠᱚ ᱵᱟᱛᱟᱣᱟ᱾ ᱩᱱᱠᱩ ᱫᱚ ᱯᱩᱨᱟᱹᱯᱩᱨᱤ ᱴᱟᱠᱨᱟᱣ ᱨᱮᱜᱮ ᱠᱚ ᱛᱟᱦᱮᱱᱟ᱾ ᱱᱚᱛᱮ ᱟᱵᱚ ᱰᱩᱢᱨᱤ ᱵᱤᱫᱷᱟᱭᱚᱠ ᱴᱟᱭᱜᱟᱨ ᱡᱟᱭᱨᱟᱢ ᱢᱟᱦᱟᱛᱚᱣᱟᱜ ᱫᱟᱦᱟᱲ ᱟᱹᱰᱤ ᱟᱸᱴ ᱦᱩᱭᱩᱜ ᱠᱟᱱᱟ᱾ ᱩᱱᱤ ᱦᱚᱸ ᱯᱩᱨᱟᱹᱯᱩᱨᱤ ᱮᱠᱫᱚᱢᱮ ᱫᱟᱦᱟᱲᱟᱜ ᱠᱟᱱᱟ᱾ ᱟᱨ ᱩᱱᱤ ᱦᱚᱸ ᱛᱤᱱᱟᱹᱜ ᱮ ᱠᱟᱹᱢᱤ ᱫᱟᱲᱮᱭᱟᱜ ᱠᱟᱱᱟ, ᱚᱱᱟ ᱦᱚᱸᱵᱚᱱ ᱵᱟᱰᱟᱭᱟ ᱵᱷᱤᱰᱤᱭᱳ ᱢᱟᱫᱽᱫᱷᱚᱢ ᱛᱮᱜᱮ᱾ ᱟᱨ ᱥᱳᱥᱟᱞ ᱢᱤᱰᱤᱭᱟ ᱨᱮ ᱩᱱᱤᱭᱟᱜ ᱵᱷᱤᱰᱤᱭᱳ ᱦᱚᱸᱵᱚᱱ ᱧᱮᱞ ᱫᱟᱲᱮᱭᱟᱜᱼᱟ, ᱚᱠᱟ ᱞᱮᱠᱟ, ᱪᱮᱫ ᱞᱮᱠᱟ ᱩᱱᱤᱭᱟᱜ ᱱᱤᱛᱚᱜ ᱵᱤᱫᱷᱟᱭᱚᱠ ᱮ ᱵᱮᱱᱟᱣ ᱟᱠᱟᱱᱟ, ᱚᱠᱟ ᱞᱮᱠᱟᱭ ᱫᱟᱦᱟᱲᱟᱜ ᱠᱟᱱᱟ ᱟᱨ ᱚᱠᱟ ᱞᱮᱠᱟᱭ ᱠᱟᱹᱢᱤᱭᱮᱫᱟ ᱦᱟᱸᱜ, ᱩᱱᱤ ᱦᱚᱸᱵᱚᱱ ᱧᱮᱞᱮᱭᱟ᱾ ᱟᱭᱟᱜ ᱪᱷᱮᱛᱨᱮ ᱪᱮᱫ ᱞᱮᱠᱟᱭ ᱵᱤᱠᱟᱥ ᱫᱟ ᱥᱮ ᱡᱷᱟᱲᱠᱷᱚᱸᱰ ᱨᱮᱭᱟᱜ ᱵᱤᱠᱟᱥ ᱵᱟᱠᱷᱨᱟ ᱪᱮᱫ ᱞᱮᱠᱟ ᱩᱱᱤ ᱥᱚᱪᱟᱣ ᱫᱟᱭ, ᱦᱩᱫᱤᱥ ᱫᱟᱭ, ᱚᱱᱟ ᱠᱚ ᱵᱟᱠᱷᱨᱟ ᱦᱚᱸ ᱩᱱᱤᱭᱟᱜ ᱵᱚᱱ ᱵᱟᱲᱟᱭ ᱛᱟᱭᱟ᱾ ᱯᱷᱤᱞᱦᱟᱞ ᱫᱚ ᱩᱱᱤ ᱫᱚ ᱟᱹᱰᱤ ᱡᱳᱨᱮ ᱞᱟᱜᱟᱣ ᱠᱟᱫᱟ, ᱟᱹᱰᱤ ᱡᱳᱨᱮ ᱚᱯᱷᱥᱟᱨ ᱠᱚ, ᱯᱩᱞᱤᱥ ᱠᱚ ᱥᱟᱱᱟᱢᱮ ᱫᱷᱟᱢᱠᱟᱣ ᱠᱟᱛᱮ ᱟᱠᱵᱟᱠᱟᱣ ᱟᱠᱟᱫ ᱠᱚᱣᱟᱭ᱾ ᱧᱮᱞᱮᱫ ᱠᱟᱱ ᱛᱟᱭ ᱜᱮᱭᱟᱵᱚᱱ ᱩᱱᱤᱭᱟᱜ ᱥᱳᱥᱟᱞ ᱢᱤᱰᱤᱭᱟ ᱨᱮ᱾ ᱢᱮᱱᱠᱷᱟᱱ ᱩᱱᱤᱭᱟᱜ ᱱᱚᱣᱟ ᱫᱷᱟᱢᱠᱟᱣ ᱪᱟᱢᱠᱟᱣ ᱛᱤᱱᱟᱹᱜ ᱮ ᱠᱟᱢᱮᱫ ᱛᱟᱭᱟ ᱥᱮ ᱵᱟᱭ ᱠᱟᱢᱮᱫ ᱛᱟᱭᱟ, ᱟᱨ ᱛᱤᱱᱟᱹᱜ ᱫᱷᱟᱹᱨᱤᱡ ᱮ ᱴᱤᱠᱟᱹᱣ ᱛᱟᱭᱟ, ᱱᱚᱣᱟ ᱦᱚᱸᱵᱚᱱ ᱧᱮᱞ ᱛᱟᱭᱟ᱾ ᱟᱫᱚ ᱛᱮᱦᱮᱧ ᱡᱟᱦᱟᱸ ᱢᱟᱭᱭᱟ ᱥᱟᱢᱟᱱ ᱭᱳᱡᱚᱱᱟ ᱨᱮᱭᱟᱜ ᱯᱟᱭᱥᱟ ᱦᱤᱡᱩᱜ ᱨᱮᱭᱟᱜ ᱢᱮᱱᱟᱜᱼᱟ, ᱚᱱᱟ ᱫᱚ 6 ᱛᱟᱹᱨᱤᱠᱷ ᱠᱟᱱᱟ᱾ ᱟᱨ 6 ᱛᱟᱹᱨᱤᱠᱷ ᱵᱚᱱ ᱧᱮᱞᱟ, 6 ᱛᱟᱹᱨᱤᱠᱷ ᱛᱤᱱᱟᱹᱜ ᱦᱚᱲᱟᱜ ᱠᱷᱟᱛᱟ ᱨᱮ ᱯᱟᱭᱥᱟ ᱵᱚᱞᱚᱜ ᱠᱟᱱᱟ ᱟᱨ ᱛᱤᱱᱟᱹᱜ ᱦᱚᱲ ᱠᱚ ᱠᱟᱴᱟᱣ ᱠᱮᱫ ᱠᱚᱣᱟ, ᱚᱱᱟ ᱦᱚᱸᱵᱚᱱ ᱵᱩᱡᱽ ᱧᱟᱢᱟ ᱱᱟᱦᱟᱜ 6 ᱛᱟᱹᱨᱤᱠᱷ ᱵᱟᱫᱽ ᱜᱮ᱾ ᱟᱫᱚ ᱚᱠᱟ ᱞᱮᱠᱟᱱ ᱠᱚᱠᱚ ᱠᱟᱴᱟᱣᱮᱫ ᱠᱚᱣᱟ, ᱚᱠᱟ ᱞᱮᱠᱟᱱ ᱠᱚᱠᱚ ᱫᱚᱦᱚᱭᱮᱫ ᱠᱚᱣᱟ, ᱚᱱᱟ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱢᱮᱱᱠᱷᱟᱱ ᱱᱮᱠᱥᱴ ᱵᱷᱤᱰᱤᱭᱳ ᱨᱮ ᱥᱟᱱᱟᱢ ᱵᱚᱱ ᱵᱟᱰᱟᱭ ᱧᱟᱢᱟ ᱱᱟᱦᱟᱜ ᱟᱨ ᱵᱚᱱ ᱞᱟᱹᱭᱟ ᱱᱟᱦᱟᱜ᱾ ᱱᱤᱭᱟᱹ ᱫᱷᱟᱣ ᱟᱹᱰᱤ ᱡᱳᱨᱥᱳᱨ ᱞᱟᱜᱟᱣ ᱠᱟᱛᱮ ᱦᱮᱢᱚᱱᱛ ᱥᱚᱨᱮᱱᱮ ᱡᱤᱛᱟᱹᱣ ᱠᱟᱱᱟ, ᱯᱷᱤᱨ ᱥᱮ ᱫᱚᱵᱟᱨᱟ ᱥᱚᱨᱠᱟᱨᱮ ᱵᱮᱱᱟᱣ ᱠᱮᱫᱟ᱾ ᱟᱨ ᱱᱚᱣᱟ ᱥᱚᱨᱠᱟᱨ ᱢᱚᱡᱽ ᱛᱮ ᱪᱟᱞᱟᱣ ᱵᱮᱱᱟᱣ ᱞᱮᱠᱷᱟᱱ ᱟᱨᱦᱚᱸ ᱟᱜᱽᱞᱟ ᱪᱩᱱᱟᱣ ᱨᱮ ᱢᱚᱡᱽ ᱛᱮ ᱡᱤᱛᱟᱹᱜᱼᱟ᱾ ᱟᱵᱚ ᱵᱚᱱ ᱵᱟᱲᱟᱭ ᱜᱮᱭᱟ, ᱩᱱᱤ ᱟᱭᱢᱟ ᱰᱷᱮᱨᱮ ᱣᱟᱫᱟ ᱟᱠᱟᱫᱟ᱾ ᱢᱟᱭᱭᱟ ᱥᱚᱢᱟᱱ ᱭᱳᱡᱽᱱᱟ ᱥᱟᱱᱟᱢ ᱠᱷᱚᱡ ᱞᱟᱹᱴᱩ ᱣᱟᱫᱟ ᱟᱨ ᱥᱟᱱᱟᱢ ᱠᱷᱚᱡ ᱮᱛᱚᱦᱚᱵ ᱨᱮᱭᱟᱜ, ᱯᱩᱨᱟᱹᱣ ᱨᱮᱭᱟᱜ, ᱡᱮ ᱢᱮᱱᱛᱮ ᱩᱱᱤ 2500 ᱠᱟᱛᱮ ᱮᱢᱟᱣ ᱠᱚᱣᱟ᱾ ᱤᱱᱟᱹ ᱵᱟᱫᱽ ᱨᱮ ᱩᱱᱤ ᱣᱟᱫᱟ ᱟᱠᱟᱫᱟᱭ ᱜᱮᱥ ᱥᱤᱞᱤᱱᱰᱟᱨ 450 ᱠᱟᱛᱮ ᱮᱢᱚᱜᱼᱟᱭ᱾ ᱟᱨᱦᱚᱸ ᱨᱟᱥᱚᱱ ᱨᱮᱭᱟᱜ ᱡᱟᱦᱟᱸ ᱪᱟᱣᱞᱮ ᱧᱟᱢᱚᱜ ᱠᱟᱱ 5 ᱠᱤᱞᱳ ᱠᱟᱛᱮ, ᱚᱱᱟ 7 ᱠᱤᱞᱳ ᱠᱟᱛᱮ ᱮᱢᱚᱜᱼᱟ᱾ ᱱᱚᱠᱨᱤ ᱪᱟᱹᱠᱨᱤ, ᱵᱮᱨᱳᱡᱽᱜᱟᱨ ᱠᱚ ᱱᱚᱠᱨᱤ ᱮᱢᱟᱣ ᱠᱚᱣᱟ᱾ ᱥᱚᱨᱠᱟᱨ ᱡᱷᱟᱲᱠᱷᱚᱸᱰ ᱨᱮ ᱟᱭᱢᱟ ᱥᱚᱨᱠᱟᱨᱤ ᱯᱚᱫᱽ ᱠᱷᱟᱹᱞᱤ ᱢᱮᱱᱟᱜᱼᱟ, ᱚᱱᱟ ᱠᱚᱭ ᱯᱮᱨᱮᱡᱟ᱾ ᱱᱚᱝᱠᱟ ᱞᱮᱠᱟ ᱟᱭᱢᱟ ᱰᱷᱮᱨ ᱜᱟᱱ ᱠᱟᱹᱢᱤ ᱠᱚ ᱨᱮᱭᱟᱜ ᱮ ᱣᱟᱫᱟ ᱟᱠᱟᱫᱟ᱾ ᱟᱫᱚ ᱚᱱᱟ ᱛᱤᱱᱟᱹᱜ ᱩᱥᱟᱹᱨᱟᱭ ᱯᱩᱨᱟᱹᱣ ᱮᱫᱟ, ᱱᱚᱣᱟ ᱠᱚᱵᱚᱱ ᱵᱟᱰᱟᱭ ᱧᱟᱢᱟ ᱵᱷᱤᱰᱤᱭᱳ ᱢᱟᱫᱽᱫᱷᱚᱢ ᱛᱮ ᱟᱨ ᱩᱱᱤᱭᱟᱜ ᱠᱟᱹᱢᱤ ᱧᱮᱞ ᱛᱮ᱾ ᱟᱫᱚ ᱚᱱᱟᱛᱮ ᱵᱷᱤᱰᱤᱭᱳ ᱨᱮ ᱵᱟᱱᱟ ᱦᱩᱣᱟ ᱵᱚᱱ ᱛᱟᱦᱮᱱ ᱢᱟ᱾ ᱟᱨ ᱡᱟᱦᱟᱸᱭ ᱠᱚ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱱᱚᱝᱠᱟᱱᱟᱜ ᱛᱟᱡᱟ ᱛᱟᱹᱨᱤᱱ ᱠᱷᱚᱵᱚᱨ ᱠᱚᱦᱚᱸᱧ ᱟᱹᱜᱩᱭ ᱛᱟᱵᱚᱱᱟ ᱟᱨ ᱟᱭᱢᱟ ᱞᱮᱠᱟᱱᱟᱜ ᱢᱚᱡᱽ ᱢᱚᱡᱽ ᱠᱟᱛᱷᱟ ᱠᱚᱧ ᱟᱸᱡᱚᱢ ᱟᱵᱚᱱᱟ᱾ ᱟᱫᱚ ᱜᱟᱛᱮ ᱠᱚ, ᱛᱮᱦᱮᱧ ᱫᱮᱞᱟ ᱵᱚᱱ ᱟᱵᱚ ᱵᱚᱱ ᱵᱟᱰᱟᱭ ᱠᱮᱫᱟ ᱡᱮ ᱢᱟᱭᱭᱟ ᱥᱚᱢᱟᱱ ᱭᱳᱡᱽᱱᱟ ᱫᱚ 6 ᱛᱟᱹᱨᱤᱠᱷ ᱠᱷᱚᱱ ᱯᱚᱭᱥᱟ ᱠᱷᱟᱛᱟ ᱨᱮ ᱦᱤᱡᱩᱜᱼᱟ᱾ ᱡᱷᱟᱲᱠᱷᱚᱸᱰ ᱨᱮ ᱱᱤᱛᱚᱜ ᱟᱹᱰᱤ ᱨᱟᱵᱟᱝ ᱠᱟᱱᱟ, ᱟᱨ ᱱᱚᱣᱟ ᱨᱟᱵᱟᱝ ᱤᱭᱟᱹᱛᱮ ᱢᱚᱡᱽ ᱛᱮᱵᱚᱱ ᱛᱟᱦᱮᱱ ᱢᱟ, ᱦᱟᱲᱟᱢ ᱵᱩᱲᱦᱤ ᱦᱚᱲ ᱠᱚ ᱢᱚᱡᱽ ᱛᱮᱵᱚᱱ ᱫᱚᱦᱚ ᱠᱚᱢᱟ, ᱟᱨ ᱢᱚᱡᱽ ᱛᱮ ᱥᱟᱱᱟᱢ ᱦᱚᱲ ᱵᱚᱱ ᱛᱟᱦᱮᱱ ᱢᱟ, ᱟᱨ ᱵᱟᱠᱷᱟᱡ ᱫᱚ ᱟᱹᱰᱤ ᱢᱩᱥᱠᱤᱞ ᱨᱮᱵᱚᱱ ᱯᱟᱲᱟᱣ ᱫᱟᱲᱮᱭᱟᱜᱼᱟ᱾ ᱱᱚᱣᱟ ᱨᱟᱵᱟᱝ 2 ᱢᱟᱹᱦᱱᱟᱹ ᱯᱟᱨᱚᱢ ᱦᱩᱭᱩᱜᱼᱟ, ᱟᱨ ᱱᱚᱣᱟ ᱨᱟᱵᱟᱝ ᱨᱮ ᱥᱮᱸᱜᱮᱞ ᱠᱚ, ᱥᱟᱦᱟᱱ ᱠᱚ ᱡᱚᱜᱟᱲ ᱠᱟᱛᱮ ᱵᱚᱱ ᱫᱚᱦᱚᱭ ᱢᱟ, ᱡᱩᱨᱩᱜ ᱠᱚᱵᱚᱱ ᱡᱩᱨᱩᱜ ᱢᱟ, ᱟᱨ ᱵᱟᱠᱷᱟᱱ ᱫᱚ ᱟᱹᱰᱤ ᱜᱟᱱ ᱜᱮ ᱨᱮᱭᱟᱲ ᱛᱮ ᱦᱚᱲᱢᱚ ᱠᱚ ᱮᱠᱫᱚᱢ ᱢᱟᱭᱟᱝ ᱠᱚᱦᱚᱸ ᱡᱟᱢ ᱩᱛᱟᱹᱨᱚᱜ ᱛᱟᱵᱚᱱᱟ᱾ ᱟᱫᱚ ᱜᱟᱛᱮ ᱠᱚ, ᱛᱮᱦᱮᱧᱟᱜ ᱡᱟᱦᱟᱸ ᱠᱷᱚᱵᱚᱨ ᱞᱟᱹᱭ ᱠᱟᱛᱮᱧ ᱦᱮᱡ ᱞᱮᱱ, ᱚᱱᱟ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱠᱚᱨᱮ ᱵᱚᱱ ᱧᱟᱯᱟᱢᱚᱜᱼᱟ ᱟᱨ ᱵᱚᱱ ᱜᱟᱯᱟᱞ ᱢᱟᱨᱟᱜᱼᱟ᱾ ᱟᱫᱚ ᱢᱟ ᱮᱸᱰᱮᱠᱷᱟᱱ ᱛᱮᱦᱮᱧᱟᱜ ᱱᱚᱣᱟ ᱠᱷᱚᱵᱚᱨ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾